ᱡᱚᱦᱟᱨ᱾ ᱦᱮᱢᱵᱨᱚᱢ ᱴᱮᱠ ᱪᱮᱱᱮᱞ ᱨᱮ ᱟᱯᱮ ᱥᱟᱱᱟᱢ ᱠᱚ ᱟᱨᱦᱚᱸ ᱟᱛᱟᱝ ᱫᱟᱨᱟᱢ ᱢᱮᱱᱟᱜᱼᱟ᱾ ᱤᱧᱤᱧ ᱟᱥᱚᱜ ᱠᱟᱱᱟ ᱡᱮ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱟᱫᱚ ᱛᱚᱵᱮ ᱫᱮᱞᱟ ᱛᱮᱦᱮᱧ ᱵᱷᱤᱰᱤᱭᱳ ᱵᱚᱱ ᱥᱴᱟᱨᱴ ᱞᱮᱜᱮ᱾ ᱛᱮᱦᱮᱧᱟᱜ ᱵᱷᱤᱰᱤᱭᱳ ᱫᱚ ᱠᱟᱱᱟ, ᱞᱟᱦᱟᱛᱮ ᱢᱤᱫᱴᱟᱝ ᱵᱷᱤᱰᱤᱭᱳᱧ ᱟᱯᱞᱳᱰ ᱞᱮᱫᱟ ᱡᱮ ᱯᱷᱞᱤᱯᱠᱟᱨᱴ ᱠᱷᱚᱱ ᱪᱮᱫ ᱞᱮᱠᱟ ᱥᱟᱢᱟᱱᱮᱢ ᱠᱤᱨᱤᱧᱟ᱾ ᱟᱫᱚ ᱛᱮᱦᱮᱧᱟᱜ ᱵᱷᱤᱰᱤᱭᱳ ᱫᱚ ᱴᱷᱤᱠ ᱚᱱᱟ ᱥᱚᱸᱜᱮ ᱨᱤᱞᱮᱴᱮᱰ ᱠᱟᱱᱟ᱾ ᱟᱫᱚ ᱛᱮᱦᱮᱧ ᱫᱚ ᱵᱚᱱ ᱜᱟᱞᱢᱟᱨᱟᱣᱟ ᱡᱮ ᱯᱷᱞᱤᱯᱠᱟᱨᱴ ᱨᱮ ᱯᱞᱟᱥ ᱡᱳᱱ ᱨᱮ ᱪᱮᱫ ᱞᱮᱠᱟᱢ ᱡᱚᱭᱮᱱᱟ᱾ ᱡᱮᱭᱥᱮ ᱮᱢᱟᱡᱚᱱ ᱨᱮ ᱢᱮᱱᱟᱜᱼᱟ ᱮᱢᱟᱡᱚᱱ ᱯᱨᱟᱭᱤᱢ, ᱟᱫᱚ ᱮᱢᱟᱡᱚᱱ ᱯᱨᱟᱭᱤᱢ ᱨᱮᱱ ᱢᱮᱢᱵᱟᱨ ᱪᱮᱫ ᱞᱮᱠᱟᱢ ᱵᱮᱱᱟᱜᱼᱟ, ᱚᱱᱠᱟ ᱜᱮ ᱯᱷᱞᱤᱯᱠᱟᱨᱴ ᱨᱮᱦᱚᱸ ᱢᱮᱱᱟᱜᱼᱟ ᱯᱷᱞᱤᱯᱠᱟᱨᱴ ᱯᱞᱟᱥ᱾ ᱛᱚ ᱚᱱᱟᱨᱮ ᱛᱟᱦᱮᱸ ᱠᱟᱱᱟ, ᱯᱞᱟᱥ ᱢᱮᱢᱵᱟᱨ ᱵᱮᱱᱟᱣ ᱞᱟᱹᱜᱤᱫ ᱟᱢ ᱫᱚ ᱚᱱᱟᱨᱮ 50 ᱠᱚᱭᱮᱱ ᱡᱟᱹᱨᱩᱲ ᱟᱢᱟ᱾ ᱭᱟᱱᱤ 50 ᱠᱚᱭᱮᱱ ᱮᱢ ᱥᱟᱣᱫᱟᱭᱟ, ᱛᱚᱵᱮ ᱟᱹᱱᱤᱡ ᱜᱮ ᱟᱢ ᱯᱞᱟᱥ ᱢᱮᱢᱵᱟᱨ ᱮᱢ ᱵᱮᱱᱟᱣ ᱫᱟᱲᱮᱭᱟᱜᱼᱟ᱾ ᱟᱨ 50 ᱠᱚᱭᱮᱱ ᱫᱚ ᱱᱚᱝᱠᱟ ᱞᱮᱠᱟᱛᱮ ᱦᱤᱡᱩᱜ ᱠᱟᱱ ᱛᱟᱦᱮᱱᱟ, ᱵᱚᱞᱮ 250 ᱴᱟᱠᱟ ᱠᱷᱚᱡ ᱪᱮᱛᱟᱱ ᱨᱮᱭᱟᱜ ᱟᱜᱟᱨᱮᱢ ᱥᱟᱣᱫᱟᱭ ᱠᱷᱟᱡ, ᱢᱟᱱ ᱞᱤᱭᱟ 300 ᱨᱮᱭᱟᱜ ᱮᱢ ᱥᱟᱣᱫᱟ ᱠᱮᱫᱟ, 300 ᱴᱟᱠᱟ ᱨᱮᱭᱟᱜ ᱚᱨᱰᱟᱨ ᱮᱢ ᱵᱩᱠ ᱠᱮᱫᱟ, ᱛᱚ ᱟᱢ ᱫᱚ 1 ᱠᱚᱭᱮᱱ ᱮᱢ ᱧᱟᱢᱟ᱾ ᱟᱜᱟᱨ ᱟᱢ 2000 ᱴᱟᱠᱟ ᱨᱮᱭᱟᱜ ᱮᱢ ᱵᱩᱠ ᱠᱮᱫᱟ, ᱛᱚ ᱚᱱᱟ ᱦᱤᱥᱟᱹᱵ ᱛᱮᱜᱮ 500 ᱴᱟᱠᱟ ᱨᱮ ᱵᱟᱨᱭᱟ᱾ ᱢᱮᱱᱠᱷᱟᱱ ᱡᱟᱫᱟ ᱥᱮ ᱡᱟᱫᱟ ᱟᱜᱟᱨ 3000 ᱴᱟᱠᱟ ᱨᱮᱭᱟᱜ ᱦᱚᱸ ᱥᱟᱢᱟᱱᱮᱢ ᱚᱨᱰᱟᱨ ᱠᱮᱫ ᱠᱷᱟᱡ, ᱟᱢ ᱫᱚ 10 ᱠᱚᱭᱮᱱ ᱠᱷᱚᱡ ᱡᱟᱫᱟ ᱵᱟᱢ ᱧᱟᱢᱟ᱾ ᱯᱷᱤᱨ 50 ᱠᱚᱭᱮᱱ ᱯᱩᱨᱟᱹᱣ ᱞᱟᱹᱜᱤᱫ ᱮᱢ ᱦᱩᱫᱤᱥ ᱫᱟᱲᱮᱭᱟᱜᱼᱟ ᱛᱤᱱᱟᱹᱜ ᱰᱷᱮᱨ ᱴᱟᱠᱟ ᱨᱮᱭᱟᱜ ᱟᱢ 365 ᱫᱤᱱ ᱨᱮ ᱥᱟᱣᱫᱟ ᱦᱩᱭᱩᱜ ᱛᱟᱢᱟ᱾ ᱢᱮᱱᱠᱷᱟᱱ ᱱᱤᱛᱟᱜ ᱡᱩᱞᱟᱭ ᱢᱟᱹᱦᱱᱟᱹ ᱨᱮᱭᱟᱜ ᱚᱠᱟ ᱚᱯᱷᱟᱨ ᱠᱟᱱᱟ, ᱚᱱᱟ ᱞᱮᱠᱟᱛᱮᱢ ᱧᱮᱞ ᱞᱮᱠᱷᱟᱡ ᱯᱷᱞᱤᱯᱠᱟᱨᱴ ᱫᱚ ᱟᱭᱟᱜ ᱱᱤᱭᱚᱢ ᱛᱷᱚᱲᱟ ᱜᱟᱱᱮ ᱵᱚᱫᱚᱞ ᱠᱟᱫᱟ᱾ ᱵᱚᱫᱚᱞ ᱫᱚ ᱱᱚᱝᱠᱟ ᱞᱮᱠᱟ, ᱟᱢ 100 ᱴᱟᱠᱟ ᱨᱮᱭᱟᱜ ᱮᱢ ᱥᱟᱣᱫᱟ ᱞᱮᱠᱷᱟᱡ, ᱛᱚ ᱟᱢ ᱫᱚ 2 ᱠᱚᱭᱮᱱ ᱮᱢ ᱧᱟᱢᱟ, ᱥᱩᱯᱟᱨ ᱠᱚᱭᱮᱱ᱾ ᱯᱞᱟᱥ ᱠᱚᱭᱮᱱ ᱚᱠᱟ ᱛᱟᱦᱮᱸ ᱠᱟᱱᱟ, ᱚᱱᱟ ᱫᱚ ᱪᱟᱵᱟᱭᱮᱱᱟ, ᱱᱤᱛᱚᱜ ᱦᱮᱡ ᱮᱱᱟ ᱥᱩᱯᱟᱨ ᱠᱚᱭᱮᱱ᱾ ᱛᱚ ᱥᱩᱯᱟᱨ ᱠᱚᱭᱮᱱ ᱫᱚ 100 ᱴᱟᱠᱟ ᱨᱮᱭᱟᱜ ᱮᱢ ᱥᱟᱣᱫᱟᱭ ᱠᱷᱟᱡ, ᱟᱢ ᱵᱟᱨᱭᱟ ᱥᱩᱯᱟᱨ ᱠᱚᱭᱮᱱ ᱮᱢ ᱠᱟᱢᱟᱣ ᱫᱟᱲᱮᱭᱟᱜᱼᱟ᱾ ᱛᱚ ᱯᱞᱟᱥ ᱢᱮᱢᱵᱟᱨ ᱵᱮᱱᱟᱣ ᱞᱟᱹᱜᱤᱫ ᱟᱢ ᱫᱚ ᱡᱟᱹᱨᱩᱲ ᱟᱢᱟ ᱴᱳᱴᱟᱞ 300 ᱠᱚᱭᱮᱱ᱾ ᱭᱟᱱᱤ 300 ᱠᱚᱭᱮᱱ ᱮᱢ ᱥᱟᱣᱫᱟ ᱠᱩᱞᱟᱹᱣᱟ, ᱛᱚᱵᱮ ᱭᱟᱱᱤ ᱟᱢ ᱫᱚ ᱯᱞᱟᱥ ᱢᱮᱢᱵᱟᱨ ᱮᱢ ᱵᱮᱱᱟᱜᱼᱟ᱾ ᱛᱚ ᱯᱞᱟᱥ ᱢᱮᱢᱵᱟᱨ ᱵᱮᱱᱟᱣ ᱠᱟᱛᱮ ᱯᱷᱟᱭᱫᱟ ᱪᱮᱫ ᱢᱮᱱᱟᱜᱼᱟ? ᱩᱱᱟᱹᱜ ᱰᱷᱮᱨ ᱴᱟᱠᱟ ᱨᱮᱭᱟᱜ 365 ᱫᱤᱱ ᱨᱮᱢ ᱥᱟᱣᱫᱟᱭᱟ, ᱛᱚ ᱯᱷᱟᱭᱫᱟ ᱪᱮᱫ ᱢᱮᱱᱟᱜᱼᱟ? ᱯᱷᱟᱭᱫᱟ ᱫᱚ ᱱᱚᱣᱟ ᱜᱮ ᱢᱮᱱᱟᱜᱼᱟ, ᱡᱩᱫᱤ ᱟᱢ ᱯᱞᱟᱥ ᱢᱮᱢᱵᱟᱨ ᱮᱢ ᱵᱮᱱᱟᱜ ᱠᱟᱱ ᱠᱷᱟᱡ, ᱛᱚ ᱟᱢ ᱫᱚ ᱤᱱᱥᱴᱮᱱᱴ ᱰᱮᱞᱤᱵᱷᱟᱨᱤᱢ ᱧᱟᱢᱟ ᱟᱨ ᱰᱮᱞᱤᱵᱷᱟᱨᱤ ᱪᱟᱨᱡᱽ ᱫᱚ ᱟᱢᱟᱜ ᱫᱚ ᱵᱟᱝ ᱞᱟᱜᱟᱜᱼᱟ᱾ ᱡᱮᱭᱥᱮ ᱢᱤᱫᱴᱟᱝ ᱢᱳᱵᱟᱭᱤᱞ ᱟᱜᱟᱨᱮᱢ ᱠᱤᱨᱤᱧ ᱠᱷᱟᱡ, ᱛᱚ 65 ᱭᱟ 60, 40, 45, ᱡᱟᱦᱟᱸ ᱛᱤᱱᱟᱹᱜ ᱴᱟᱠᱟ ᱜᱮ ᱰᱮᱞᱤᱵᱷᱟᱨᱤ ᱪᱟᱨᱡᱽ ᱞᱟᱜᱟᱜ ᱠᱟᱱᱟ᱾ ᱟᱜᱟᱨᱮᱢ ᱯᱞᱟᱥ ᱢᱮᱢᱵᱟᱨ ᱠᱟᱱ ᱠᱷᱟᱡ, ᱟᱢ ᱫᱚ ᱰᱮᱞᱤᱵᱷᱟᱨᱤ ᱪᱟᱨᱡᱽ ᱫᱚ ᱵᱟᱝ ᱞᱟᱜᱟᱣ ᱟᱢᱟ, ᱭᱟᱱᱤ ᱟᱢᱟᱜ ᱰᱮᱞᱤᱵᱷᱟᱨᱤ ᱯᱷᱨᱤ᱾ ᱫᱚᱥᱟᱨᱟᱜ ᱯᱷᱟᱭᱫᱟ ᱚᱱᱟᱨᱮ ᱱᱚᱣᱟ ᱢᱮᱱᱟᱜᱼᱟ, ᱰᱮᱞᱤᱵᱷᱟᱨᱤ ᱤᱱᱥᱴᱮᱱᱴ ᱦᱩᱭᱩᱜᱼᱟ᱾ ᱤᱱᱥᱴᱮᱱᱴ ᱫᱚ ᱚᱱᱟ ᱞᱮᱠᱟᱛᱮ ᱦᱩᱭᱩᱜᱼᱟ, ᱡᱮ ᱟᱢ ᱫᱚ ᱚᱠᱟᱴᱟᱜ ᱯᱨᱚᱰᱟᱠᱴ 7 ᱫᱤᱱ ᱨᱮ ᱟᱢᱟᱜ ᱚᱲᱟᱜ ᱦᱟᱹᱵᱤᱡ ᱥᱮᱴᱮᱨᱚᱜ ᱠᱟᱱᱟ, ᱚᱱᱟ ᱯᱨᱚᱰᱟᱠᱴ ᱫᱚ ᱢᱚᱴᱷᱮ ᱟᱢ ᱫᱚ 4 ᱭᱟ 3 ᱫᱤᱱ ᱵᱷᱤᱛᱨᱤ ᱨᱮ ᱟᱢᱟᱜ ᱚᱲᱟᱜ ᱛᱮ ᱥᱮᱴᱮᱨᱚᱜᱼᱟ᱾ ᱱᱚᱣᱟ ᱯᱷᱟᱭᱫᱟ ᱦᱩᱭᱱᱟ᱾ ᱟᱨ ᱫᱚᱥᱟᱨ ᱯᱷᱟᱭᱫᱟ ᱫᱚ ᱱᱚᱣᱟ ᱜᱮ ᱢᱮᱱᱟᱜᱼᱟ, ᱟᱢ ᱚᱠᱟ ᱠᱚᱭᱮᱱ ᱮᱢ ᱠᱟᱢᱟᱣᱟ, ᱚᱱᱟ ᱠᱚᱭᱮᱱ ᱨᱤᱣᱟᱨᱰ ᱨᱮᱢ ᱵᱚᱫᱚᱞ ᱫᱟᱲᱮᱭᱟᱜᱼᱟ᱾ ᱯᱞᱟᱥ ᱢᱮᱢᱵᱟᱨ ᱢᱟᱢ ᱦᱩᱭᱮᱱ, ᱯᱞᱟᱥ ᱢᱮᱢᱵᱟᱨ ᱮᱢ ᱦᱩᱭᱱᱟ, 300 ᱠᱚᱭᱮᱱ ᱠᱟᱢᱟᱣ ᱠᱟᱛᱮ ᱯᱞᱟᱥ ᱢᱮᱢᱵᱟᱨ ᱮᱢ ᱡᱚᱭᱮᱱ ᱠᱮᱫᱟ᱾ ᱫᱚᱥᱟᱨ ᱠᱟᱛᱷᱟ, ᱤᱱᱟᱹ ᱵᱟᱫ ᱟᱨᱦᱚᱸᱢ ᱥᱟᱣᱫᱟᱭᱟ, ᱛᱚ ᱯᱞᱟᱥ ᱠᱚᱭᱮᱱ ᱵᱟᱫ ᱨᱮ ᱟᱨᱦᱚᱸ ᱦᱮᱡ ᱟᱢᱟ ᱠᱚᱭᱮᱱ, ᱭᱟᱱᱤ ᱦᱟᱨᱮᱠ 100 ᱴᱟᱠᱟ ᱨᱮ ᱟᱨᱦᱚᱸ ᱠᱚᱭᱮᱱ ᱦᱮᱡ ᱟᱢᱟ᱾ ᱛᱚ ᱚᱱᱟ ᱠᱚᱭᱮᱱ ᱟᱢᱮᱢ ᱪᱮᱫ ᱞᱮᱠᱟᱭᱟ? ᱚᱱᱟ ᱠᱚᱭᱮᱱ ᱫᱚ ᱨᱤᱣᱟᱨᱰ ᱨᱮᱢ ᱵᱚᱫᱚᱞ ᱫᱟᱲᱮᱭᱟᱜᱼᱟ᱾ ᱭᱟᱱᱤ ᱟᱢᱟᱜ ᱟᱭᱢᱟ ᱠᱚᱭᱮᱱ ᱦᱩᱭ ᱡᱟᱨᱣᱟᱭᱮᱱᱟ, ᱟᱭᱢᱟᱢ ᱥᱟᱣᱫᱟ ᱡᱟᱨᱣᱟ ᱠᱮᱫᱟ, ᱛᱚ ᱚᱱᱟ ᱠᱚᱭᱮᱱ ᱦᱤᱥᱟᱹᱵ ᱠᱟᱛᱮ ᱟᱢᱟᱜ ᱛᱤᱱᱟᱹᱜ ᱯᱚᱭᱥᱟ ᱵᱮᱱᱟᱜ ᱠᱟᱱᱟ, ᱚᱱᱟ ᱨᱮᱭᱟᱜ ᱯᱷᱨᱤ ᱯᱨᱚᱰᱟᱠᱴ ᱮᱢ ᱠᱤᱨᱤᱧ ᱫᱟᱲᱮᱭᱟᱜᱼᱟ᱾ ᱚᱱᱟ ᱢᱤᱫᱴᱟᱝ ᱯᱷᱟᱭᱫᱟ ᱦᱩᱭᱱᱟ᱾ ᱛᱮᱥᱟᱨᱟᱜ ᱯᱷᱟᱭᱫᱟ ᱱᱚᱣᱟ ᱦᱩᱭᱱᱟ ᱡᱮ ᱟᱢ ᱫᱚ ᱯᱞᱟᱥ ᱢᱮᱢᱵᱟᱨ ᱠᱟᱱ ᱠᱷᱟᱡ ᱮᱢ, ᱠᱟᱥᱴᱚᱢᱟᱨ ᱥᱟᱯᱳᱨᱴ ᱮᱢ ᱧᱟᱢᱟ ᱛᱩᱨᱟᱹᱱᱛ ᱜᱮ᱾ ᱟᱜᱟᱨ ᱟᱢᱟᱜ ᱯᱨᱚᱰᱟᱠᱴ ᱰᱟᱦᱟᱨ ᱨᱮ ᱡᱟᱦᱟᱸ ᱨᱮ ᱯᱷᱟᱸᱥᱟᱣ ᱮᱱᱟ ᱥᱮ ᱯᱨᱚᱰᱟᱠᱴ ᱨᱮ ᱰᱤᱯᱷᱚᱞᱴ ᱨᱮ ᱟᱭᱢᱟ ᱞᱮᱠᱟᱱᱟᱜ ᱯᱨᱚᱵᱞᱮᱢ ᱦᱮᱡ ᱟᱫ ᱢᱮᱭᱟ, ᱟᱢ ᱵᱟᱢ ᱠᱩᱥᱤᱭᱟᱫᱟ, ᱛᱚ ᱟᱢ ᱠᱟᱥᱴᱚᱢᱟᱨ ᱥᱟᱨᱵᱷᱤᱥ ᱨᱮ ᱯᱷᱳᱱ ᱠᱟᱛᱮ ᱚᱱᱟ ᱯᱨᱚᱰᱟᱠᱴ ᱨᱤᱴᱟᱨᱱ ᱥᱮ ᱚᱱᱟ ᱵᱟᱵᱚᱛ ᱨᱮ ᱜᱟᱞᱢᱟᱨᱟᱣ, ᱟᱢᱟᱜ ᱯᱷᱳᱱ ᱫᱚ ᱯᱷᱟᱥᱴ ᱨᱮᱠᱚ ᱨᱤᱥᱤᱵᱷ ᱛᱟᱢᱟ᱾ ᱭᱟᱱᱤ ᱟᱢ ᱫᱚ ᱯᱞᱟᱥ ᱢᱮᱢᱵᱟᱨ ᱠᱟᱱᱟᱢ, ᱚᱱᱟ ᱤᱭᱟᱹᱛᱮ ᱯᱷᱟᱥᱴ ᱨᱮᱠᱚ ᱨᱤᱥᱤᱵᱷ ᱛᱟᱢᱟ᱾ ᱟᱨ ᱚᱱᱠᱟᱱᱟᱜ ᱟᱭᱢᱟ ᱟᱭᱢᱟ ᱯᱷᱟᱭᱫᱟ ᱢᱮᱱᱟᱜᱼᱟ ᱯᱞᱟᱥ ᱢᱮᱢᱵᱟᱨ ᱨᱮ᱾ ᱛᱚ ᱯᱞᱟᱥ ᱢᱮᱢᱵᱟᱨ ᱨᱮ ᱵᱮᱱᱟᱜ ᱞᱟᱹᱜᱤᱫ ᱫᱚ ᱞᱟᱦᱟ ᱥᱚᱯᱤᱝ ᱦᱩᱭᱩᱜ ᱠᱟᱱᱟ᱾ ᱥᱚᱯᱤᱝ ᱫᱚ ᱟᱨᱮᱢ ᱧᱮᱞ ᱞᱮᱠᱷᱟᱡ ᱯᱷᱞᱤᱯᱠᱟᱨᱴ ᱨᱮ ᱡᱟᱫᱟ ᱥᱮ ᱡᱟᱫᱟ ᱦᱚᱲ ᱠᱚ ᱥᱚᱯᱤᱝ ᱫᱟ ᱚᱱᱠᱟᱱ ᱥᱟᱢᱟᱱ, ᱚᱠᱟᱴᱟᱜ ᱥᱟᱢᱟᱱ ᱫᱚ ᱢᱟᱨᱠᱮᱴ ᱨᱮ ᱮᱵᱮᱞᱮᱵᱮᱞ ᱵᱟᱹᱱᱩᱜᱼᱟ ᱥᱮ ᱢᱟᱨᱠᱮᱴ ᱨᱮ ᱮᱵᱮᱞᱮᱵᱮᱞ ᱢᱮᱱᱟᱜ ᱛᱩᱞᱩᱡ ᱦᱚᱸ ᱡᱩᱫᱤ ᱚᱱᱟ ᱨᱮᱭᱟᱜ ᱫᱟᱢ ᱛᱷᱚᱲᱟ ᱰᱷᱮᱨ ᱧᱚᱜ ᱜᱮᱭᱟ, ᱢᱮᱱᱠᱷᱟᱱ ᱯᱷᱞᱤᱯᱠᱟᱨᱴ ᱨᱮ ᱠᱚᱢ ᱜᱮᱭᱟ, ᱩᱱ ᱡᱚᱠᱷᱮᱡ ᱜᱮᱠᱚ ᱥᱚᱯᱤᱝ ᱫᱟ᱾ ᱥᱮ ᱚᱠᱚᱭ ᱫᱚ ᱛᱷᱚᱲᱟ ᱥᱚᱠ ᱛᱮᱦᱚᱸ, ᱪᱚᱞᱚ ᱤᱧ ᱠᱤᱨᱤᱧ ᱠᱟᱜ ᱨᱮᱜᱮ, ᱚᱱᱠᱟ ᱦᱚᱸ᱾ ᱢᱮᱱᱠᱷᱟᱱ ᱦᱟᱨᱮᱠ ᱥᱚᱯᱤᱝ ᱨᱮ ᱟᱜᱟᱨ 100 ᱴᱟᱠᱟ ᱠᱷᱚᱱ ᱡᱟᱫᱟᱢ ᱥᱚᱯᱤᱝ ᱮᱫ ᱠᱟᱱ ᱠᱷᱟᱡ, ᱛᱚ ᱟᱢ ᱫᱚ ᱠᱚᱭᱮᱱ ᱫᱚᱢ ᱧᱟᱢ ᱜᱮᱭᱟ, ᱥᱩᱯᱟᱨ ᱠᱚᱭᱮᱱ᱾ ᱞᱟᱦᱟ ᱫᱚ ᱠᱚᱭᱮᱱ ᱵᱚᱱ ᱢᱮᱛᱟᱜ ᱠᱟᱱ ᱛᱟᱦᱮᱱᱟ, 300, 250 ᱠᱷᱚᱱ ᱪᱮᱛᱟᱱ ᱨᱮᱭᱟᱜ ᱥᱚᱯᱤᱝ ᱦᱩᱭᱩᱜ ᱠᱟᱱ ᱛᱟᱦᱮᱱᱟ, ᱤᱱᱟᱹ ᱠᱟᱛᱮ 1 ᱠᱚᱭᱮᱱ ᱧᱟᱢᱚᱜ ᱠᱟᱱ ᱛᱟᱦᱮᱱᱟ᱾ ᱤᱧᱟᱹᱜ ᱮᱠᱟᱣᱩᱱᱴ ᱨᱮᱦᱚᱸ 10-12 ᱠᱚᱭᱮᱱ ᱛᱟᱦᱮᱸ ᱠᱟᱱᱟ᱾ ᱢᱮᱱᱠᱷᱟᱱ ᱚᱱᱟ ᱫᱚ ᱞᱟᱦᱟᱛᱮ ᱚᱠᱚᱭ ᱯᱮ ᱥᱚᱯᱤᱝ ᱵᱟᱲᱟ ᱞᱮᱫᱟ, ᱩᱱᱠᱩᱣᱟᱜ ᱦᱚᱸ ᱯᱞᱟᱥ ᱠᱚᱭᱮᱱ ᱢᱮᱱᱟᱜ ᱜᱮᱭᱟ, ᱢᱮᱱᱟᱜᱼᱟ᱾ ᱚᱱᱟ ᱠᱚᱭᱮᱱ ᱫᱚ ᱱᱤᱛ ᱫᱚᱠᱚ ᱠᱚᱱᱵᱷᱟᱨᱴ ᱠᱟᱜ ᱛᱟᱯᱮᱭᱟ᱾ ᱟᱯᱮ ᱮᱠᱟᱣᱩᱱᱴ ᱨᱮ ᱪᱟᱞᱟᱣ ᱠᱟᱛᱮ ᱧᱮᱞ ᱯᱮ, ᱟᱯᱮᱭᱟᱜ ᱮᱠᱟᱣᱩᱱᱴ ᱨᱮ ᱚᱱᱟ ᱫᱚ ᱥᱩᱯᱟᱨ ᱠᱚᱭᱮᱱ ᱨᱮ ᱵᱚᱫᱚᱞ ᱮᱱᱟ᱾ ᱭᱟᱱᱤ 1 ᱠᱚᱭᱮᱱ, ᱟᱜᱟᱨ ᱟᱢ ᱴᱷᱮᱱ 10 ᱠᱚᱭᱮᱱ ᱢᱮᱱᱟᱜ ᱠᱷᱟᱡ, ᱚᱱᱟ ᱫᱚ ᱰᱷᱮᱨ ᱠᱟᱱᱟ, ᱭᱟᱱᱤ ᱰᱚᱵᱚᱞ ᱴᱨᱤᱯᱚᱞ ᱦᱟᱹᱵᱤᱡ ᱦᱚᱸ ᱪᱟᱞᱟᱣ ᱠᱟᱱᱟ ᱠᱚᱭᱮᱱ᱾ ᱛᱚ ᱵᱷᱟᱜᱮ ᱠᱟᱛᱷᱟ ᱠᱟᱱᱟ, ᱯᱟᱹᱦᱤᱞ ᱚᱠᱟ ᱯᱞᱟᱥ ᱢᱮᱢᱵᱟᱨ ᱵᱮᱱᱟᱜ ᱞᱟᱹᱜᱤᱫ 50 ᱠᱚᱭᱮᱱ ᱡᱟᱹᱨᱩᱲ ᱛᱟᱦᱮᱸ ᱠᱟᱱᱟ, ᱱᱤᱛᱚᱜ ᱦᱤᱥᱟᱹᱵ ᱞᱮᱠᱟᱛᱮ 30 ᱠᱚᱭᱮᱱ ᱛᱮ ᱦᱩᱭᱩᱜ ᱠᱟᱱᱟ, ᱭᱟᱱᱤ 10 ᱜᱩᱱᱟ ᱠᱚᱢ ᱱᱟ᱾ ᱭᱟᱱᱤ 30 ᱠᱚᱭᱮᱱ ᱟᱜᱟᱨ ᱟᱢ ᱴᱷᱮᱱ ᱢᱮᱱᱟᱜ ᱠᱷᱟᱡ, ᱛᱚ ᱟᱢ ᱫᱚ 300 ᱠᱚᱭᱮᱱ ᱨᱮᱱ ᱦᱚᱠᱫᱟᱨ ᱠᱟᱱᱟᱢ᱾ ᱱᱚᱣᱟ ᱠᱚ ᱥᱩᱵᱤᱫᱷᱟ ᱯᱷᱞᱤᱯᱠᱟᱨᱴ ᱮ ᱮᱢ ᱠᱟᱱᱟ᱾ ᱟᱨ ᱚᱱᱞᱟᱭᱤᱱ ᱢᱟᱨᱠᱮᱴᱤᱝ ᱨᱮᱭᱟᱜ ᱫᱚ ᱥᱤᱫᱷᱟᱱᱛ ᱠᱟᱱᱟ, ᱢᱤᱫ ᱪᱮᱛᱟᱱ ᱨᱮ ᱢᱤᱫᱴᱟᱝ ᱦᱟᱯᱟᱨᱟᱣ ᱛᱟᱦᱮᱱ ᱠᱟᱱᱟ᱾ ᱡᱮᱭᱥᱮ ᱟᱢᱟᱡᱚᱱ ᱯᱨᱟᱭᱤᱢ ᱛᱟᱦᱮᱸ ᱠᱟᱱᱟ, ᱟᱢᱟᱡᱚᱱ ᱯᱨᱟᱭᱤᱢ ᱨᱮᱫᱚ ᱫᱤᱠᱠᱟᱛ ᱫᱚ ᱛᱟᱦᱮᱸ ᱠᱟᱱᱟ ᱡᱮ ᱚᱱᱟ ᱞᱟᱹᱜᱤᱫ ᱫᱚ 500, 600, 1000 ᱴᱟᱠᱟ ᱡᱚ ᱞᱟᱜᱟᱜ ᱠᱟᱱ ᱛᱟᱦᱮᱱᱟ ᱟᱢᱟᱡᱚᱱ ᱯᱨᱟᱭᱤᱢ ᱢᱮᱢᱵᱟᱨ ᱵᱮᱱᱟᱜ ᱞᱟᱹᱜᱤᱫ᱾ ᱢᱮᱱᱠᱷᱟᱱ ᱯᱷᱞᱤᱯᱠᱟᱨᱴ ᱨᱮᱫᱚ ᱟᱞᱟᱜᱽ ᱛᱮ ᱯᱚᱭᱥᱟ ᱮᱢᱚᱜ ᱫᱚ ᱵᱟᱝ ᱦᱩᱭᱩᱜᱼᱟ᱾ ᱢᱚᱴᱷᱮ ᱟᱢ ᱫᱚ ᱥᱚᱯᱤᱝ ᱢᱮ ᱟᱨ 365 ᱫᱤᱱ ᱵᱷᱤᱛᱨᱤ ᱨᱮ 300 ᱠᱚᱭᱮᱱ ᱠᱟᱞᱮᱠᱴ ᱢᱮ, ᱛᱚ ᱟᱢ ᱫᱚ ᱯᱞᱟᱥ ᱢᱮᱢᱵᱟᱨ ᱮᱢ ᱦᱩᱭᱱᱟ᱾ ᱛᱚᱵᱮ ᱵᱷᱤᱰᱤᱭᱳ ᱨᱮ ᱡᱩᱫᱤ ᱡᱟᱦᱟᱱᱟᱜ ᱢᱚᱡᱟᱜ ᱯᱮ ᱧᱮᱞ ᱟᱠᱟᱫ ᱠᱷᱟᱡ ᱥᱮ ᱚᱱᱠᱟᱱ ᱥᱤᱠᱷᱟᱹᱣᱱᱟ ᱠᱟᱛᱷᱟ ᱯᱮ ᱧᱟᱢ ᱟᱠᱟᱫ ᱠᱷᱟᱡ, ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱚᱠᱚᱭ ᱱᱟᱣᱟ ᱵᱷᱤᱭᱩᱣᱟᱨ ᱠᱟᱱᱟ ᱵᱚᱱ, ᱥᱟᱵᱥᱠᱨᱟᱭᱤᱵ ᱛᱟᱵᱚᱱ ᱯᱮ᱾ ᱤᱧ ᱫᱚ ᱱᱚᱝᱠᱟ ᱜᱮ ᱥᱚᱢᱚᱭ ᱥᱚᱢᱚᱭ ᱨᱮ ᱟᱨᱦᱚᱸ ᱟᱭᱢᱟ ᱟᱹᱠᱤᱞᱟᱱ ᱵᱷᱤᱰᱤᱭᱳ ᱟᱯᱞᱳᱰ ᱨᱮᱜᱮᱧ ᱛᱟᱦᱮᱱ ᱠᱟᱱᱟ, ᱡᱮᱢᱚᱱ ᱚᱱᱟ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜ, ᱚᱱᱟ ᱞᱟᱹᱜᱤᱫ ᱛᱮ ᱥᱟᱵᱥᱠᱨᱟᱭᱤᱵ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱢᱟ ᱛᱚᱵᱮ ᱛᱮᱦᱮᱧ ᱫᱚ ᱤᱱᱟᱹᱜ ᱜᱮ, ᱡᱚᱦᱟᱨ᱾